ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱟᱹᱰᱤ ᱫᱩᱠ ᱨᱮᱱᱟᱜ ᱵᱷᱤᱰᱤᱭᱳ ᱠᱟᱱᱟ᱾ ᱢᱟᱱᱮ ᱱᱚᱣᱟ ᱠᱷᱚᱵᱚᱨ ᱯᱮ ᱵᱟᱲᱟᱭ ᱞᱮᱠᱷᱟᱱ ᱯᱨᱟᱭ ᱤᱧ ᱚᱱᱩᱢᱟᱱ ᱤᱧ ᱟᱹᱰᱤ ᱫᱩᱠ ᱯᱮ ᱵᱩᱡᱷᱟᱹᱣᱟ᱾ ᱛᱚ ᱚᱱᱟ ᱵᱷᱤᱰᱤᱭᱳ ᱫᱚ ᱦᱩᱭᱩᱜ ᱠᱟᱱᱟ, ᱱᱩᱭ ᱯᱮ ᱧᱮᱞ ᱫᱟᱲᱮᱭᱟᱭ ᱠᱟᱱ ᱜᱮᱭᱟ, ᱱᱩᱭ ᱵᱟᱹᱵᱩᱣᱟᱜ ᱧᱩᱛᱩᱢ ᱫᱚ ᱦᱩᱭᱩᱜ ᱠᱟᱱᱟ ᱨᱤᱝᱠᱩ ᱢᱩᱨᱢᱩ᱾ ᱚᱲᱟᱜ ᱛᱟᱹᱠᱤᱱ ᱫᱚ ᱦᱩᱭᱩᱜ ᱠᱟᱱᱟ ᱫᱷᱟᱹᱛᱠᱟᱹ᱾ ᱟᱨ ᱢᱮᱱ ᱠᱟᱛᱷᱟ ᱫᱚ ᱱᱚᱣᱟ ᱠᱟᱱᱟ, ᱱᱩᱠᱤᱱ ᱵᱟᱹᱵᱩ ᱛᱤᱠᱤᱱ ᱵᱷᱟᱹᱞᱤᱭᱟᱹ ᱯᱟᱛᱟ ᱨᱮ ᱟᱵᱚ ᱡᱟᱦᱟᱸ ᱛᱟᱦᱮᱸ ᱠᱟᱱᱟ, ᱱᱚᱣᱟ ᱚᱨᱠᱮᱥᱴᱨᱟ ᱱᱟᱦᱟᱜ ᱢᱚᱜᱚᱞ ᱦᱟᱸᱥᱫᱟᱜ ᱱᱟᱭᱤᱴ ᱫᱷᱟᱢᱟᱠᱟ, ᱪᱮᱫ ᱛᱟᱦᱮᱸ ᱠᱟᱱᱟ ᱵᱟᱹᱵᱩ ᱢᱟᱥᱮ ᱚᱱᱟ? ᱦᱚᱸ, ᱱᱟᱭᱤᱴ ᱫᱷᱟᱢᱟᱠᱟ᱾ ᱩᱱᱤ ᱡᱮ ᱚᱨᱠᱮᱥᱴᱨᱟ ᱧᱩᱛᱩᱢ ᱪᱮᱫ ᱛᱟᱦᱮᱸ ᱠᱟᱱᱟ? ᱱᱟᱦᱟᱜ ᱛᱟᱦᱮᱸ ᱠᱟᱱ ᱫᱚ ᱥᱟᱨᱱᱟ ᱨᱤᱢᱤᱠᱥ ᱢᱤᱭᱩᱡᱤᱠ ᱵᱮᱱᱰ, ᱩᱱᱠᱩ ᱱᱟᱦᱟᱜ ᱠᱚ ᱦᱮᱡ ᱞᱮᱱᱟ᱾ ᱛᱚ ᱚᱸᱰᱮ ᱢᱟᱯᱮ ᱵᱟᱲᱟᱭ ᱜᱮᱭᱟ, ᱚᱱᱟ ᱢᱤᱭᱩᱡᱤᱠ ᱵᱮᱱᱰ ᱱᱚᱝᱠᱟᱱᱟᱜ ᱢᱟᱱᱮ ᱚᱨᱠᱮᱥᱴᱨᱟ ᱦᱮᱡ ᱞᱮᱱᱠᱷᱟᱱ ᱟᱵᱚ ᱱᱟᱣᱟ ᱦᱟᱨᱟ ᱡᱩᱣᱟᱹᱱ ᱠᱚᱲᱟ ᱜᱤᱫᱟᱹᱨ ᱠᱚᱫᱚ ᱱᱟᱦᱟᱜ ᱠᱟᱹᱡ ᱢᱟᱱᱮ ᱟᱠᱚᱣᱟᱜ ᱥᱮᱨᱮᱧ ᱨᱟᱦᱟ ᱟᱸᱡᱚᱢ ᱛᱮ ᱠᱟᱹᱡ ᱞᱩᱦᱩᱠ ᱥᱟᱱᱟ ᱜᱮᱭᱟ᱾ ᱟᱫᱚ ᱚᱱᱠᱟ ᱜᱮ ᱱᱩᱠᱤᱱ ᱵᱟᱹᱵᱩ ᱛᱤᱠᱤᱱ ᱚᱱᱟ ᱦᱚᱲ ᱵᱷᱤᱲ ᱛᱟᱞᱟᱨᱮ ᱟᱹᱠᱤᱱ ᱦᱚᱸᱠᱤᱱ ᱠᱟᱹᱡ ᱠᱤᱱ ᱞᱩᱦᱩᱠ ᱵᱟᱲᱟ ᱧᱚᱜ ᱞᱮᱫ ᱜᱮᱭᱟ᱾ ᱚᱱᱟ ᱞᱩᱦᱩᱠ ᱵᱟᱲᱟ ᱵᱷᱤᱛᱤᱨ ᱨᱮᱜᱮ ᱢᱟᱱᱮ ᱟᱹᱠᱤᱱᱟᱜ ᱢᱳᱵᱟᱭᱤᱞ ᱫᱚ ᱚᱠᱚᱭ ᱪᱚᱠᱚ ᱦᱟᱞᱟᱝ ᱠᱮᱫ ᱛᱟᱹᱠᱤᱱᱟ, ᱥᱮ ᱠᱚ ᱥᱩᱜ ᱠᱮᱫ ᱠᱤᱱᱟ, ᱥᱮ ᱠᱚ ᱪᱤᱠᱟᱹ ᱠᱮᱫ ᱠᱤᱱᱟ, ᱡᱟᱦᱟᱸ ᱢᱳᱵᱟᱭᱤᱞ ᱠᱤᱱ ᱟᱫ ᱟᱠᱟᱜᱼᱟ᱾ ᱟᱫᱚ ᱚᱸᱰᱮ ᱢᱟᱹᱭᱤᱠ ᱨᱮᱦᱚᱸ ᱠᱤᱱ ᱮᱞᱟᱣᱩᱱᱥ ᱞᱮᱫ ᱜᱮᱭᱟ᱾ ᱛᱚ ᱮᱞᱟᱣᱩᱱᱥ ᱠᱟᱛᱮ ᱚᱠᱚᱭ ᱧᱟᱢ ᱟᱠᱟᱜᱼᱟ ᱱᱟᱦᱟᱜ, ᱵᱟᱠᱷᱟᱱ ᱤᱫᱤ ᱟᱠᱟᱫ, ᱩᱱᱤ ᱦᱚᱸ ᱚᱱᱟ ᱚᱸᱰᱮ ᱢᱳᱵᱟᱭᱤᱞ ᱱᱟᱦᱟᱜ ᱵᱟᱠᱚ ᱮᱢ ᱨᱩᱣᱟᱹᱲ ᱟᱠᱟᱫ ᱠᱤᱱᱟ᱾ ᱟᱫᱚ ᱚᱱᱟ ᱤᱫᱤ ᱠᱟᱛᱮᱫ ᱟᱹᱰᱤᱜᱟᱱ ᱠᱤᱱ ᱠᱷᱚᱡᱽ ᱛᱚᱞᱟᱥ ᱠᱤᱱ ᱦᱟᱛᱟᱣ ᱵᱟᱲᱟ ᱠᱮᱜᱼᱟ᱾ ᱦᱟᱛᱟᱣ ᱵᱟᱲᱟ ᱠᱮᱫ ᱯᱚᱨᱮ ᱟᱹᱰᱤᱜᱟᱱ ᱦᱟᱸᱜ ᱱᱚᱝᱠᱟ ᱚᱠᱟ ᱠᱚᱨᱮ ᱪᱚ ᱠᱷᱚᱵᱚᱨ ᱵᱟᱲᱟ ᱠᱚ ᱧᱟᱢ ᱵᱟᱲᱟ ᱠᱮᱫ ᱛᱮ ᱡᱟᱦᱳ ᱟᱹᱞᱤᱧ ᱴᱷᱮᱱ ᱦᱟᱸᱜ ᱠᱚ ᱥᱮᱴᱮᱨ ᱟᱠᱟᱱᱟ᱾ ᱟᱫᱚ ᱞᱟᱹᱭᱮᱫᱼᱟ ᱠᱚ ᱡᱮ ᱢᱤᱫᱴᱟᱝ ᱨᱟᱢᱪᱚᱸᱫᱽᱨᱚ ᱟᱹᱱᱤᱡ ᱦᱚᱲ ᱵᱟ ᱥᱮ ᱚᱠᱟ ᱞᱮᱠᱟ? ᱨᱟᱢᱪᱚᱸᱫᱽᱨᱚ ᱟᱹᱱᱤᱡ ᱦᱚᱲ ᱱᱟᱦᱟᱜ ᱱᱚᱝᱠᱟ ᱠᱚ ᱞᱟᱹᱭ ᱟᱠᱚ ᱠᱟᱱᱟ᱾ ᱢᱟᱱᱮ ᱟᱹᱰᱤᱜᱟᱱ ᱫᱩᱱᱤᱭᱟᱹ ᱦᱚᱲ ᱟᱹᱰᱤ ᱨᱚᱠᱚᱢ ᱢᱮᱱᱟᱜ ᱠᱚᱣᱟ᱾ ᱢᱟᱱᱮ ᱦᱟᱸᱰᱮ ᱠᱟᱹᱡ ᱠᱟᱛᱷᱟ, ᱱᱟᱸᱰᱮ ᱠᱟᱹᱡ ᱠᱟᱛᱷᱟ, ᱱᱚᱝᱠᱟ ᱱᱚᱝᱠᱟ ᱠᱟᱛᱮ ᱦᱟᱸᱜ ᱟᱹᱞᱤᱧ ᱴᱷᱮᱱ ᱦᱟᱸᱜ ᱠᱚ ᱡᱮ ᱱᱩᱠᱩ ᱠᱚᱴᱷᱮᱱ ᱠᱷᱚᱵᱚᱨ ᱯᱮ ᱦᱟᱛᱟᱣ ᱞᱮᱠᱷᱟᱱ ᱯᱟᱞᱮ ᱯᱮ ᱧᱟᱢ ᱫᱟᱲᱮᱭᱟᱜᱼᱟ᱾ ᱩᱱᱠᱩ ᱠᱚᱴᱷᱮᱱ ᱢᱟᱱᱮ ᱱᱚᱝᱠᱟ ᱤᱫᱤ ᱠᱟᱛᱮ ᱟᱹᱞᱤᱧ ᱴᱷᱮᱱ ᱦᱟᱸᱜ ᱧᱤᱫᱟᱹ ᱱᱟᱦᱟᱜ ᱱᱤᱛᱚᱜ ᱫᱚ ᱦᱩᱭᱩᱜ ᱠᱟᱱᱟ 10ᱴᱟ ᱠᱚᱥᱮᱱ ᱱᱤᱛᱚᱜ ᱚᱱᱠᱟ ᱠᱷᱚᱵᱚᱨ ᱤᱫᱤ ᱠᱟᱛᱮ ᱱᱩᱠᱤᱱ ᱫᱚ ᱱᱟᱦᱟᱜ ᱠᱤᱱ ᱥᱮᱴᱮᱨ ᱟᱠᱟᱱᱟ᱾ ᱥᱟᱶᱛᱮ ᱟᱹᱠᱤᱱ ᱥᱩᱢᱩᱝ ᱫᱚ ᱵᱟᱝᱟ, ᱟᱹᱠᱤᱱ ᱨᱤᱱ ᱟᱭᱳ ᱵᱟᱵᱟ ᱦᱚᱸ ᱠᱤᱱ ᱦᱮᱡ ᱛᱟᱨᱟ ᱟᱠᱟᱱᱟ᱾ ᱢᱟᱱᱮ ᱱᱚᱣᱟ ᱢᱳᱵᱟᱭᱤᱞ ᱨᱮᱱᱟᱜ ᱟᱫ ᱟᱠᱟᱱᱟ ᱛᱚ, ᱚᱱᱟ ᱠᱷᱚᱵᱚᱨ ᱯᱟᱞᱮ ᱧᱟᱢᱚᱜᱼᱟ, ᱚᱱᱟ ᱤᱫᱤ ᱠᱟᱛᱮ ᱱᱟᱦᱟᱜ ᱠᱤᱱ ᱦᱮᱡ ᱟᱠᱟᱱᱟ᱾ ᱟᱫᱚ ᱚᱠᱚᱭ ᱠᱚ ᱡᱩᱫᱤ ᱯᱮ ᱧᱟᱢ ᱟᱠᱟᱫ ᱛᱟᱵᱚᱱ ᱠᱷᱟᱱ, ᱚᱱᱟ ᱢᱳᱵᱟᱭᱤᱞ ᱠᱚ ᱱᱩᱠᱤᱱ ᱵᱟᱹᱵᱩ ᱜᱤᱫᱽᱨᱟᱹ ᱛᱤᱠᱤᱱᱟᱜ ᱫᱚ ᱮᱢ ᱠᱟᱜ ᱛᱟᱹᱠᱤᱱ ᱯᱮ, ᱠᱟᱨᱚᱱ ᱦᱩᱭᱩᱜ ᱠᱟᱱᱟ ᱱᱩᱠᱤᱱ ᱫᱚ ᱟᱹᱰᱤ ᱨᱮᱸᱜᱮᱡ ᱚᱲᱟᱜ ᱨᱮᱱ ᱜᱤᱫᱽᱨᱟᱹ ᱠᱟᱱᱟ ᱠᱤᱱ᱾ ᱟᱨ ᱢᱳᱵᱟᱭᱤᱞ ᱠᱤᱨᱤᱧ ᱢᱟᱯᱮ ᱵᱟᱲᱟᱭ ᱜᱮᱭᱟ, ᱱᱤᱛᱚᱜ ᱢᱟ ᱟᱹᱰᱤ ᱜᱟᱱ ᱫᱟᱢ ᱟᱠᱟᱱᱟ, ᱢᱟᱱᱮ ᱟᱹᱰᱤ ᱠᱚᱥᱴᱚ ᱛᱮᱠᱤᱱ ᱠᱤᱨᱤᱧ ᱞᱮᱜᱼᱟ, ᱡᱮᱦᱮᱛᱩ ᱠᱤᱱ ᱢᱟᱱᱮ ᱫᱩᱥᱨᱟ ᱟᱨᱦᱚᱸ ᱠᱤᱱ ᱠᱤᱨᱤᱧ ᱫᱟᱲᱮᱭᱟᱜᱼᱟ ᱥᱮ ᱵᱟᱝᱟ, ᱱᱚᱣᱟ ᱫᱚ ᱦᱮᱸᱪᱚᱝ ᱵᱟᱝ ᱪᱚᱝ ᱜᱮ᱾ ᱚᱱᱟ ᱤᱫᱤ ᱠᱟᱛᱮ ᱜᱤᱧ ᱞᱟᱹᱭ ᱦᱚᱪᱚᱭᱮᱫᱼᱟ, ᱡᱩᱫᱤ ᱚᱠᱚᱭ ᱯᱮ ᱧᱟᱢ ᱟᱠᱟᱫ ᱛᱟᱵᱚᱱ ᱠᱷᱟᱱ ᱚᱱᱟ ᱢᱳᱵᱟᱭᱤᱞ, ᱪᱮᱫ ᱢᱳᱵᱟᱭᱤᱞ ᱠᱟᱱᱟ ᱵᱟᱹᱵᱩ? Poco M6 5 Pro᱾ Poco M6 5 Pro ᱱᱚᱣᱟ ᱢᱳᱵᱟᱭᱤᱞ ᱠᱟᱱᱟ᱾ ᱛᱚ ᱱᱩᱠᱤᱱ ᱫᱚ ᱮᱢ ᱨᱩᱣᱟᱹᱲ ᱠᱟᱜ ᱛᱟᱹᱠᱤᱱ ᱯᱮ᱾ ᱵᱟᱹᱵᱩ, ᱢᱟ ᱟᱢ ᱜᱮ ᱞᱟᱹᱭ ᱟᱠᱚ ᱢᱮ, ᱚᱠᱚᱭ ᱯᱮ ᱧᱟᱢ ᱟᱠᱟᱫ ᱠᱷᱟᱱ ᱠᱟᱹᱡ ᱫᱟᱭᱟ ᱠᱟᱛᱮ ᱠᱟᱹᱡ ᱮᱢ ᱠᱟᱜ ᱛᱤᱧ ᱯᱮ ᱢᱳᱵᱟᱭᱤᱞ ᱢᱮᱱᱛᱮ ᱞᱟᱹᱭ ᱟᱠᱚ ᱢᱟ, ᱤᱱᱟᱹ ᱠᱷᱟᱱ ᱤᱧ ᱫᱚ ᱪᱮᱫ ᱤᱧ ᱞᱟᱹᱭᱟ? ᱵᱚᱭᱦᱟ ᱠᱚ ᱢᱤᱥᱤ ᱠᱚ, ᱢᱟ ᱛᱟᱦᱚᱞᱮ ᱟᱨ ᱪᱮᱫ, ᱛᱮᱦᱮᱧ ᱨᱮᱭᱟᱜ ᱤᱭᱟᱹ ᱫᱚ ᱟᱹᱰᱤ ᱫᱩᱠ ᱠᱷᱚᱵᱚᱨ ᱠᱟᱱᱟ᱾ ᱛᱚ ᱵᱷᱟᱹᱞᱤᱭᱟᱹ ᱯᱟᱛᱟ ᱨᱮ ᱛᱮᱦᱮᱧ ᱢᱳᱵᱟᱭᱤᱞ ᱤᱧ ᱟᱫ ᱟᱠᱟᱫᱼᱟ᱾ ᱛᱚ ᱵᱟᱭ ᱪᱟᱱᱥ ᱚᱠᱚᱭ ᱠᱚᱯᱮ ᱧᱟᱢ ᱵᱟᱹᱲᱤᱡ ᱠᱟᱜ ᱠᱷᱟᱱ, ᱛᱚ ᱟᱯᱮ ᱵᱷᱤᱛᱤᱨ ᱨᱮ ᱡᱩᱫᱤ ᱫᱟᱭᱟ ᱫᱩᱞᱟᱹᱲ ᱠᱚ ᱛᱟᱦᱮᱸ ᱠᱚᱜ ᱠᱷᱟᱱ ᱯᱮ ᱮᱢ ᱨᱩᱣᱟᱹᱲ ᱠᱟᱜ ᱛᱟᱞᱮᱭᱟ᱾ ᱦᱳᱭ, ᱟᱫᱚ ᱢᱟᱱᱮ ᱠᱟᱛᱷᱟ ᱦᱩᱭᱩᱜ ᱠᱟᱱᱟ, ᱢᱟᱱᱮ ᱟᱹᱰᱤ ᱠᱚᱥᱴᱚ ᱢᱚᱱᱮ ᱨᱮᱠᱤᱱ ᱵᱩᱡᱷᱟᱹᱣ ᱠᱟᱜᱼᱟ, ᱚᱱᱟᱛᱮ ᱱᱤᱛᱚᱜ ᱱᱟᱦᱟᱜ ᱢᱟᱱᱮ ᱧᱤᱫᱟᱹ 10ᱴᱟ ᱦᱩᱭᱮᱱ ᱨᱮᱦᱚᱸ ᱠᱤᱱ ᱯᱟᱸᱡᱟ ᱯᱟᱸᱡᱟ ᱛᱮᱠᱤᱱ ᱦᱮᱡ ᱟᱠᱟᱱᱟ᱾ ᱛᱚ ᱯᱮ ᱵᱟᱲᱟᱭ ᱫᱟᱲᱮᱭᱟᱜ ᱠᱟᱱ ᱜᱮᱭᱟ ᱟᱹᱠᱤᱱᱟᱜ ᱢᱚᱱᱮ ᱨᱮ ᱛᱤᱱᱟᱹᱝ ᱠᱚᱥᱴᱚ ᱠᱤᱱ ᱵᱩᱡᱷᱟᱹᱣᱮᱫᱼᱟ᱾ ᱟᱫᱚ ᱟᱨ ᱱᱤᱭᱟᱹ ᱢᱤᱫᱴᱮᱱ ᱠᱚ ᱞᱟᱹᱭ ᱦᱚᱪᱚᱭᱮᱫᱼᱟ, ᱱᱚᱣᱟ ᱢᱳᱵᱟᱭᱤᱞ ᱡᱩᱫᱤ ᱚᱠᱚᱭ ᱯᱮ ᱧᱟᱢ ᱟᱠᱟᱫ ᱛᱟᱵᱚᱱ ᱠᱷᱟᱱ, ᱡᱟᱦᱟᱸ ᱜᱮ ᱟᱯᱮ ᱡᱮ ᱡᱟᱦᱟᱸ ᱢᱟᱱᱮ ᱟᱯᱮᱭᱟᱜ ᱯᱟᱣᱱᱟ ᱞᱮᱠᱟᱛᱮ ᱱᱟᱦᱟᱜ ᱡᱟᱦᱟᱸ ᱜᱮ 500, 1000 ᱴᱟᱠᱟ ᱫᱚ ᱱᱤᱦᱟᱹᱛᱤ ᱠᱚ ᱮᱢᱟ ᱦᱟᱯᱮᱭᱟ ᱢᱮᱱᱛᱮ ᱠᱚ ᱞᱟᱹᱭ ᱦᱚᱪᱚᱭᱮᱫᱼᱟ᱾ ᱪᱮᱫᱟᱜ ᱥᱮ ᱚᱱᱟ ᱢᱳᱵᱟᱭᱤᱞ ᱨᱮ ᱟᱹᱠᱤᱱᱟᱜ ᱟᱹᱰᱤᱜᱟᱱ ᱰᱟᱴᱟ ᱛᱟᱦᱮᱸ ᱠᱟᱱᱟ᱾ ᱟᱹᱠᱤᱱᱟᱜ ᱢᱤᱫᱴᱤᱡ ᱤᱭᱩᱴᱩᱵᱽ ᱪᱮᱱᱮᱞ ᱢᱤᱫᱴᱤᱡ ᱢᱮᱱᱟᱜᱼᱟ, ᱨᱤᱝᱠᱩ ᱢᱩᱨᱢᱩ ᱚᱯᱷᱤᱥᱤᱭᱟᱞ ᱱᱟᱦᱟᱜ ᱢᱮᱱᱟᱜ ᱛᱟᱹᱠᱤᱱᱟ᱾ ᱠᱟᱨᱚᱱ ᱦᱩᱭᱩᱜ ᱠᱟᱱᱟ ᱚᱱᱟᱨᱮ ᱟᱹᱠᱤᱱᱟᱜ ᱞᱟᱭᱤᱵᱷ ᱱᱟᱦᱟᱜ ᱚᱱᱟ ᱡᱚᱲᱟᱣ ᱢᱮᱱᱟᱜ ᱛᱟᱹᱠᱤᱱᱟ᱾ ᱚᱱᱟ ᱠᱷᱟᱹᱛᱤᱨ ᱩᱱᱟᱹᱝ ᱠᱚᱥᱴᱚ ᱤᱫᱤ ᱠᱟᱛᱮ ᱱᱚᱣᱟ ᱢᱳᱵᱟᱭᱤᱞ ᱫᱚ ᱦᱟᱸᱜ ᱠᱤᱱ ᱟᱹᱠᱤᱱ ᱱᱤᱦᱟᱹᱛᱤ ᱫᱚᱨᱠᱟᱨ᱾ ᱚᱱᱟᱨᱮ ᱟᱹᱰᱤᱜᱟᱱ ᱦᱚᱲᱟᱜ ᱱᱚᱢᱵᱚᱨ ᱢᱮᱱᱟᱜᱼᱟ, ᱢᱟᱱᱮ ᱟᱹᱰᱤᱜᱟᱱ ᱰᱟᱴᱟ ᱢᱮᱱᱟᱜᱼᱟ᱾ ᱚᱱᱟ ᱠᱷᱟᱹᱛᱤᱨ ᱟᱹᱠᱤᱱ ᱯᱟᱸᱡᱟ ᱯᱟᱸᱡᱟ ᱛᱮᱠᱤᱱ ᱦᱮᱡ ᱟᱠᱟᱱᱟ᱾ ᱟᱫᱚ ᱱᱚᱜᱼᱚ ᱱᱚᱝᱠᱟ ᱜᱮ ᱞᱟᱹᱭ ᱟᱯᱮ ᱠᱟᱱ ᱛᱟᱵᱚᱱᱟ ᱥᱟᱱᱟᱢ ᱠᱚ᱾ ᱛᱚ ᱢᱚᱱᱮᱨᱮ ᱯᱨᱟᱭ ᱠᱤᱪᱷᱤ ᱫᱩᱠ ᱫᱚᱯᱮ ᱵᱩᱡᱷᱟᱹᱣᱮᱫ ᱜᱮᱭᱟ ᱱᱟᱦᱟᱜ᱾ ᱛᱚ ᱚᱠᱚᱭ ᱠᱚ ᱡᱩᱫᱤ ᱢᱳᱵᱟᱭᱤᱞ ᱯᱮ ᱧᱟᱢ ᱟᱠᱟᱫ ᱛᱟᱵᱚᱱ ᱠᱷᱟᱱ ᱫᱚ ᱚᱱᱟ ᱢᱳᱵᱟᱭᱤᱞ ᱫᱚ ᱫᱟᱭᱟ ᱠᱟᱛᱮᱫ ᱮᱢ ᱨᱩᱣᱟᱹᱲ ᱠᱟᱜ ᱛᱟᱹᱠᱤᱱ ᱯᱮ᱾ ᱱᱩᱠᱤᱱ ᱵᱟᱹᱵᱩ ᱛᱟᱹᱠᱤᱱ ᱨᱤᱝᱠᱩ ᱢᱩᱨᱢᱩ ᱛᱟᱹᱠᱤᱱᱟᱜ ᱠᱟᱱᱟ ᱱᱟᱦᱟᱜ, ᱩᱱᱠᱩ ᱚᱲᱟᱜ ᱛᱟᱹᱠᱤᱱ ᱫᱚ ᱫᱷᱟᱹᱛᱠᱟᱹ᱾ ᱛᱚ ᱥᱟᱱᱟᱢ ᱧᱮᱞ ᱫᱟᱲᱮᱭᱟᱠᱤᱱ ᱠᱟᱱ ᱜᱮᱭᱟ ᱯᱮ, ᱱᱩᱠᱤᱱ ᱫᱚ ᱦᱩᱭᱩᱜ ᱠᱟᱱᱟ ᱱᱩᱠᱩ ᱨᱤᱝᱠᱩ ᱢᱩᱨᱢᱩ ᱨᱤᱱ ᱵᱟᱵᱟ ᱟᱨ ᱟᱭᱳ ᱠᱟᱱᱟ ᱠᱤᱱ ᱦᱟᱸᱜ᱾ ᱢᱟ ᱞᱟᱹᱭ ᱵᱤᱱ ᱧᱚᱜ ᱟᱠᱟᱧ ᱵᱤᱱ, ᱚᱠᱟ ᱞᱮᱠᱟ ᱢᱳᱵᱟᱭᱤᱞ ᱠᱚ ᱧᱟᱢ ᱟᱠᱟᱫ ᱠᱷᱟᱱ ᱚᱠᱚᱭ ᱠᱚ ᱮᱢ ᱨᱩᱣᱟᱹᱲᱚᱜ ᱛᱟᱵᱚᱱ ᱯᱮ, ᱚᱱᱟᱜᱮ᱾ ᱦᱳᱭ, ᱚᱠᱚᱭ ᱠᱚᱯᱮ ᱧᱟᱢ ᱟᱠᱟᱫ ᱠᱷᱟᱱ ᱵᱚᱭᱦᱟ ᱠᱚ ᱢᱤᱥᱤ ᱠᱚ, ᱡᱩᱫᱤ ᱯᱮ ᱧᱟᱢ ᱟᱠᱟᱫ ᱠᱷᱟᱱ ᱫᱟᱭᱟ ᱠᱟᱛᱮ ᱮᱢᱚᱜ ᱯᱮ, ᱮᱢ ᱨᱩᱣᱟᱹᱲ ᱠᱟᱜ ᱛᱟᱞᱮ ᱯᱮ᱾ ᱦᱳᱭ᱾ ᱟᱨ ᱚᱱᱟ ᱨᱮᱱᱟᱜ ᱠᱷᱚᱛᱤ ᱯᱩᱨᱚᱱ ᱫᱚ ᱟᱞᱮ ᱞᱮ ᱮᱢᱚᱜᱼᱟ 1000 ᱴᱟᱠᱟ᱾ 1000 ᱴᱟᱠᱟ ᱠᱚ ᱮᱢᱚᱜᱼᱟ᱾ ᱡᱟᱦᱟᱸ ᱜᱮᱞᱮ ᱮᱢᱚᱜᱼᱟ᱾ ᱡᱟᱦᱟᱸ ᱜᱮ ᱮᱢᱚᱜ ᱜᱮᱭᱟ ᱠᱚ, ᱠᱟᱨᱚᱱ ᱦᱩᱭᱩᱜ ᱠᱟᱱᱟ ᱩᱱᱠᱩᱣᱟᱜ ᱢᱮᱫᱦᱟ ᱧᱮᱞ ᱠᱟᱛᱮ ᱯᱨᱟᱭ ᱯᱮ ᱵᱟᱲᱟᱭ ᱫᱟᱲᱮᱭᱟᱜ ᱠᱟᱱ ᱜᱮᱭᱟ ᱛᱤᱱᱟᱹᱝ ᱢᱚᱱᱮᱨᱮ ᱱᱤᱛᱚᱜ ᱞᱚᱜ ᱠᱟᱱ ᱛᱟᱠᱚᱣᱟ᱾ ᱵᱩᱡᱷᱟᱹᱣ ᱥᱮ? ᱟᱨ ᱡᱩᱫᱤ ᱰᱟᱭᱨᱮᱠᱴ ᱮᱢ ᱦᱟᱸᱜ ᱵᱟᱯᱮ ᱵᱷᱚᱨᱥᱟᱭᱮᱫ ᱠᱷᱟᱱ, ᱢᱟᱱᱮ ᱱᱚᱝᱠᱟ ᱜᱮ ᱢᱮᱱᱟᱜ ᱠᱚᱣᱟ ᱡᱟᱹᱥᱛᱤ, ᱫᱷᱟᱹᱛᱠᱟᱹ ᱢᱟ ᱱᱟᱜ ᱡᱟᱹᱥᱛᱤ ᱵᱟᱝ ᱥᱟᱺᱜᱤᱧᱟ, ᱱᱚᱝᱠᱟ ᱜᱮ ᱯᱮᱲᱟ ᱵᱚᱱᱫᱷᱩ ᱠᱚ ᱤᱭᱟᱹ ᱠᱟᱛᱮ ᱚᱱᱠᱟ, ᱢᱟᱱᱮ ᱦᱟᱹᱱᱤ ᱴᱷᱮᱱ ᱱᱟᱹᱭ ᱴᱷᱮᱱ ᱱᱚᱝᱠᱟ ᱠᱟᱛᱮ ᱨᱮᱦᱚᱸ ᱢᱳᱵᱟᱭᱤᱞ ᱫᱚ ᱮᱢᱟ ᱦᱟᱹᱠᱤᱱ ᱯᱮ ᱢᱮᱱᱛᱮ ᱮᱢ ᱨᱩᱣᱟᱹᱲ᱾ ᱵᱟᱠᱷᱟᱱ ᱫᱚ ᱱᱚᱣᱟ ᱤᱭᱟᱹ ᱨᱮᱜᱮ ᱟᱲᱟᱜ ᱨᱩᱣᱟᱹᱲ ᱟᱞᱮ ᱯᱮ, ᱟᱞᱮ ᱞᱮ ᱟᱹᱜᱩᱭ ᱛᱟᱯᱮ᱾ ᱦᱳᱭ, ᱟᱨ ᱡᱩᱫᱤ ᱚᱠᱚᱭ ᱯᱮ ᱧᱟᱢ ᱟᱠᱟᱫ ᱠᱷᱟᱱ ᱱᱚᱣᱟ, ᱵᱟᱰᱟᱭ ᱦᱚᱪᱚ ᱞᱮᱯᱮ᱾ ᱱᱚᱣᱟ ᱤᱭᱟᱹ ᱰᱮᱥᱠᱨᱤᱯᱥᱚᱱ ᱵᱟᱝ, ᱤᱭᱟᱹ ᱰᱮᱥᱠᱨᱤᱯᱥᱚᱱ, ᱠᱚᱢᱮᱱᱴ ᱨᱮ ᱱᱟᱦᱟᱜ ᱤᱭᱟᱹ, ᱠᱟᱹᱡ ᱠᱚᱢᱮᱱᱴ ᱠᱟᱜ ᱛᱟᱵᱚᱱ ᱯᱮ, ᱧᱟᱢ ᱟᱠᱟᱫ ᱯᱮ ᱢᱮᱱᱛᱮ ᱠᱤᱪᱷᱤ ᱚᱞ ᱛᱟᱵᱚᱱ ᱯᱮ᱾ ᱤᱱᱟᱹ ᱠᱷᱟᱱ ᱚᱱᱟ ᱤᱫᱤ ᱢᱟᱫᱽᱫᱷᱚᱢ ᱛᱮ ᱡᱟᱦᱟᱸ ᱞᱮᱠᱟᱨᱮ ᱟᱵᱚ ᱱᱟᱦᱟᱜ ᱵᱚᱱ ᱧᱟᱯᱟᱢᱟ, ᱡᱟᱦᱟᱸ ᱞᱮᱠᱟᱨᱮ ᱠᱟᱹᱡ ᱚᱠᱟ ᱞᱮᱠᱟᱨᱮ ᱮᱢᱚᱜ ᱞᱟᱹᱜᱤᱫ ᱪᱮᱥᱴᱟᱭ ᱛᱟᱵᱚᱱ ᱯᱮ᱾ ᱵᱟᱲᱟᱭ ᱫᱟᱲᱮᱭᱟᱜ ᱠᱟᱱ ᱜᱮᱭᱟ ᱯᱮ, ᱛᱤᱱᱟᱹᱝ ᱢᱟᱱᱮ ᱩᱭᱦᱟᱹᱨ ᱠᱟᱛᱮ, ᱛᱤᱱᱟᱹᱝ ᱠᱚᱥᱴᱚ ᱠᱟᱛᱮ ᱱᱩᱠᱩ ᱧᱤᱫᱟᱹ ᱦᱚᱸ ᱧᱤᱫᱟᱹ ᱠᱚ ᱦᱮᱡ ᱟᱠᱟᱱᱟ᱾ ᱢᱟᱱᱮ ᱫᱷᱟᱹᱛᱠᱟᱹ ᱠᱷᱚᱱ ᱦᱟᱹᱛᱤᱢᱟᱲᱟ ᱧᱤᱫᱟᱹ ᱦᱤᱡᱩᱜ ᱫᱚ ᱥᱚᱦᱚᱡ ᱠᱟᱛᱷᱟ ᱫᱚ ᱵᱟᱝ ᱠᱟᱱᱟ᱾ ᱱᱚᱣᱟ ᱠᱟᱛᱷᱟ ᱯᱮ ᱵᱟᱲᱟᱭ ᱫᱟᱲᱮᱭᱟᱜ ᱠᱟᱱ ᱜᱮᱭᱟ᱾ ᱜᱟᱰᱟ ᱯᱟᱨᱚᱢ ᱠᱷᱚᱱ ᱠᱚ ᱦᱮᱡ ᱟᱠᱟᱱᱟ᱾ ᱟᱫᱚ ᱱᱤᱭᱟᱹᱜᱤᱧ ᱞᱟᱹᱭᱮᱫ ᱛᱟᱵᱚᱱᱟ᱾ ᱛᱚ ᱟᱫᱚ ᱡᱟᱹᱥᱛᱤ ᱫᱚ ᱵᱟᱹᱧ ᱞᱟᱹᱭᱮᱜᱼᱟ, ᱠᱟᱨᱚᱱ ᱱᱤᱛᱚᱜ ᱟᱨᱦᱚᱸ ᱱᱩᱠᱩ ᱟᱨᱦᱚᱸ ᱚᱠᱟ ᱠᱚᱨᱮ ᱠᱚ ᱯᱟᱸᱡᱟᱭᱟ, ᱢᱟᱱᱮ ᱯᱟᱸᱡᱟ ᱯᱟᱸᱡᱟ, ᱢᱟᱱᱮ ᱱᱤᱛᱚᱜ ᱟᱨ ᱦᱚᱨ ᱢᱟᱱᱮ ᱵᱟᱠᱚ ᱵᱩᱡᱷᱟᱹᱣ ᱫᱟᱲᱮᱭᱟᱜ ᱠᱟᱱᱟ ᱚᱠᱟ ᱥᱮᱱ ᱠᱚ ᱪᱟᱞᱟᱜᱼᱟ᱾ ᱟᱫᱚ ᱚᱱᱟᱛᱤᱧ ᱞᱟᱹᱭ ᱟᱠᱚ ᱠᱟᱱᱟ, ᱧᱤᱫᱟᱹ ᱦᱚᱸ ᱧᱤᱫᱟᱹᱭᱮᱱᱟ, ᱟᱫᱚ ᱱᱤᱛᱚᱜ ᱫᱚ ᱰᱟᱭᱨᱮᱠᱴ ᱚᱲᱟᱜ ᱜᱮ ᱨᱩᱣᱟᱹᱲ ᱛᱟᱵᱚᱱ ᱯᱮ᱾ ᱚᱠᱚᱭ ᱠᱚ ᱱᱚᱣᱟ ᱵᱷᱤᱰᱤᱭᱳ ᱧᱮᱞ ᱠᱟᱛᱮ ᱡᱩᱫᱤ ᱚᱠᱚᱭ ᱢᱚᱱᱮᱨᱮ ᱢᱤᱫᱴᱟᱝ ᱢᱮᱱᱟᱜ ᱛᱟᱠᱚ ᱠᱷᱟᱱ ᱤᱭᱟᱹ ᱨᱮᱱᱟᱜ, ᱢᱟᱱᱮ ᱫᱟᱭᱟ ᱫᱩᱞᱟᱹᱲ, ᱛᱟᱦᱚᱞᱮ ᱱᱚᱣᱟ ᱵᱷᱤᱰᱤᱭᱳ ᱧᱮᱞ ᱠᱟᱛᱮ ᱱᱤᱦᱟᱹᱛᱤ ᱱᱟᱦᱟᱜ ᱠᱚ ᱮᱢᱚᱜ ᱜᱮᱭᱟ ᱢᱮᱱᱛᱮ ᱤᱧᱟᱹᱜ ᱟᱥᱟ᱾ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱦᱟᱸᱜ ᱡᱟᱹᱥᱛᱤ ᱫᱚ ᱢᱟᱱᱮ ᱱᱮᱰᱮ ᱜᱮ ᱦᱟᱸᱜ ᱤᱧ ᱢᱩᱪᱟᱹᱫᱮᱜᱼᱟ᱾ ᱟᱫᱚ ᱡᱟᱹᱥᱛᱤ ᱟᱨᱦᱚᱸ ᱱᱚᱝᱠᱟ ᱜᱮ ᱦᱟᱸᱜ ᱡᱩᱫᱤ ᱡᱟᱦᱟᱱᱟᱜ ᱤᱱᱯᱷᱚᱨᱢᱮᱥᱚᱱ ᱠᱚ ᱦᱤᱡᱩᱜ ᱠᱷᱟᱱ ᱚᱱᱟ ᱤᱫᱤ ᱠᱟᱛᱮ ᱦᱟᱸᱜ ᱟᱨᱦᱚᱸ ᱱᱚᱝᱠᱟ ᱜᱮ ᱵᱷᱤᱰᱤᱭᱳ ᱱᱟᱦᱟᱜ ᱵᱚᱱ ᱵᱮᱱᱟᱣᱟ᱾ ᱢᱟ ᱛᱚᱵᱮ ᱥᱟᱱᱟᱢ ᱠᱚ ᱡᱚᱦᱟᱨ᱾